I will say black Melissa. I will say Inga. Inga. Masih upward so wala. Siapa? Ini bla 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 bla. Ada laka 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 laka. Laka laka gini. ᱯᱮ ᱧᱮᱞ ᱠᱮᱫᱟ ᱛᱤᱱᱟᱹᱜ ᱵᱟᱹᱲᱤᱡ ᱭᱟ ᱯᱷᱤᱨ ᱛᱤᱱᱟᱹᱜ ᱵᱟᱹᱲᱤᱡ ᱦᱩᱭᱩᱜ ᱵᱟᱞᱟᱱ ᱵᱷᱤᱰᱤᱭᱳ ᱞᱮᱠᱟᱱᱟᱜ ᱠᱟᱱᱟ᱾ ᱛᱚ ᱜᱟᱛᱮ ᱠᱚ, ᱱᱤᱭᱟᱹ ᱵᱷᱤᱰᱤᱭᱳ ᱫᱚ ᱵᱟᱝ ᱫᱚ ᱥᱩᱴᱤᱝ ᱴᱟᱭᱤᱢ ᱨᱮᱱᱟᱜ ᱠᱟᱱ, ᱵᱟᱝ ᱫᱚ ᱨᱤᱭᱮᱞ ᱞᱟᱭᱤᱯᱷ ᱨᱮᱱᱟᱜ ᱠᱟᱱ ᱛᱟᱠᱚ᱾ ᱟᱵᱚ ᱫᱚ ᱟᱥᱯᱟᱥ ᱵᱟᱵᱚᱱ ᱞᱟᱹᱭ ᱫᱟᱲᱮᱭᱟᱜ ᱠᱟᱱᱟ ᱟᱹᱠᱷᱤᱨ ᱱᱤᱭᱟᱹ ᱫᱚ ᱨᱤᱭᱮᱞ ᱞᱟᱭᱤᱯᱷ ᱨᱮᱱᱟᱜ ᱠᱟᱱ ᱛᱟᱠᱚᱣᱟ ᱭᱟ ᱯᱷᱤᱨ ᱥᱩᱴᱤᱝ ᱞᱟᱭᱤᱯᱷ ᱨᱮᱱᱟᱜ ᱠᱟᱱᱟ᱾ ᱞᱟᱭᱤᱵᱷ ᱵᱷᱤᱰᱤᱭᱳ ᱡᱟᱹᱨᱩᱲ ᱯᱮ ᱟᱹᱜᱩᱭᱟ᱾ ᱟᱹᱠᱷᱤᱨ ᱟᱯᱮᱭᱟᱜ ᱪᱮᱫ ᱠᱟᱱᱟ, ᱥᱟᱹᱨᱤ ᱜᱮ ᱵᱤᱲᱤ ᱥᱤᱜᱟᱨᱮᱴ ᱯᱮ ᱧᱩᱭᱮᱫ ᱛᱟᱦᱮᱸ ᱨᱤᱭᱮᱞ ᱨᱮ ᱭᱟ ᱯᱷᱤᱨ ᱥᱩᱴᱤᱝ ᱴᱟᱭᱤᱢ ᱨᱮᱱᱟᱜ ᱵᱷᱤᱰᱤᱭᱳ ᱠᱟᱱ ᱛᱟᱯᱮᱭᱟ? ᱳᱠᱮ᱾